ᱛᱚ ᱦᱟᱭ ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱢᱟᱲᱟᱝ ᱨᱤᱧ ᱫᱮᱠᱷᱟᱣ ᱟᱯᱮ ᱠᱟᱱ ᱛᱟᱵᱚᱱᱟ ᱵᱷᱟᱹᱭ, ᱱᱚᱜᱼᱚ ᱱᱚᱛᱮ ᱧᱮᱞ ᱯᱮ ᱚᱠᱟ ᱞᱮᱠᱟ ᱦᱮᱸᱫᱮ ᱜᱮ ᱧᱮᱞᱚᱜ ᱠᱟᱱᱟ ᱵᱷᱟᱹᱭ᱾ ᱯᱩᱨᱟᱹ ᱢᱟᱱᱮ ᱫᱟᱜ ᱦᱤᱡᱩᱜ ᱠᱟᱱᱟ, ᱢᱟᱱᱮ ᱮᱴᱟᱜ ᱜᱮᱢ ᱵᱩᱡᱷᱟᱹᱣᱟ᱾ ᱟᱨ ᱟᱞᱮ ᱛᱮᱦᱮᱧ ᱱᱟᱜ ᱟᱹᱥᱟᱹᱲᱤ ᱞᱮ ᱵᱚᱸᱜᱟ ᱟᱠᱟᱫᱼᱟ, ᱟᱨ ᱫᱟᱫᱟᱭ ᱪᱟᱞᱟᱣ ᱞᱮᱱᱟ, ᱟᱫᱚ ᱤᱧ ᱫᱚ ᱱᱟᱜ ᱵᱟᱹᱧ ᱪᱟᱞᱟᱣ ᱟᱠᱟᱱᱟ᱾ ᱤᱧ ᱢᱟ ᱱᱟᱜ ᱛᱟᱵᱚᱱ ᱮᱰᱤᱴᱤᱝ ᱠᱚᱨᱮ ᱜᱮ ᱱᱟᱜ ᱤᱧ ᱞᱟᱵᱟᱫᱤᱭᱟᱹᱣ ᱪᱟᱵᱟ ᱟᱠᱟᱱᱟ, ᱦᱮᱸ ᱪᱮ᱾ ᱟᱫᱚ ᱛᱟᱵᱚᱱ ᱱᱟᱜ ᱚᱱᱟᱛᱮ ᱱᱟᱜ ᱵᱟᱹᱧ ᱪᱟᱞᱟᱣ ᱫᱟᱲᱮ ᱟᱠᱟᱫᱼᱟ᱾ ᱟᱫᱚ ᱫᱟᱫᱟᱭ ᱪᱟᱞᱟᱣ ᱟᱠᱟᱱᱟ ᱥᱤᱢ ᱵᱩᱥᱟᱹᱜ ᱤᱫᱤ ᱠᱟᱛᱮ ᱱᱟᱜ, ᱟᱫᱚ ᱟᱵᱚ ᱫᱚ ᱥᱚᱲᱮ ᱡᱚᱢ ᱱᱟᱜ ᱵᱚᱱ ᱪᱟᱞᱟᱜᱼᱟ ᱱᱟᱜ᱾ ᱦᱮᱸ, ᱟᱨ ᱛᱟᱵᱚᱱ ᱵᱟᱹᱦᱩ ᱫᱚ ᱱᱟᱜ ᱱᱤᱛ ᱱᱟᱜ ᱛᱤᱠᱤᱱ, ᱵᱟᱝᱟ, ᱛᱤᱠᱤᱱ ᱟᱹᱪᱩᱨ ᱫᱚ ᱵᱟᱝ, 1ᱴᱟ, 2ᱴᱟ ᱦᱩᱭᱩᱜ ᱞᱟᱹᱜᱤᱫ ᱱᱟᱜ᱾ ᱟᱫᱚ ᱱᱟᱜ ᱪᱤᱠᱟᱹᱭᱟᱢ ᱱᱚᱣᱟ ᱫᱚ? ᱱᱚᱣᱟ ᱫᱚ ᱯᱮᱥᱟᱣ ᱦᱩᱭᱩᱜᱼᱟ ᱟᱨ ᱥᱩᱠᱨᱤ ᱡᱤᱞ ᱯᱤᱴᱷᱟᱹ ᱦᱩᱭᱩᱜᱼᱟ᱾ ᱟᱹᱰᱤ ᱵᱟᱹᱭ ᱵᱟᱹᱭᱮᱢ ᱨᱚᱲ ᱫᱚ᱾ ᱵᱟᱝ, ᱚᱠᱟᱨᱮ ᱵᱟᱹᱭ ᱵᱟᱹᱭ? ᱤᱧ ᱞᱟᱹᱭ ᱟᱹᱧ ᱱᱚᱣᱟ ᱯᱮᱥᱟᱣ ᱟᱹᱜᱩ ᱦᱩᱭᱩᱜᱼᱟ ᱟᱨ ᱥᱩᱠᱨᱤ ᱡᱤᱞ ᱚᱰᱟᱨ ᱦᱩᱭ ᱠᱟᱱᱟ ᱟᱨ ᱯᱤᱴᱷᱟᱹ ᱦᱩᱭᱩᱜᱼᱟ, ᱡᱚᱢ ᱦᱩᱭᱩᱜᱼᱟ ᱟᱫᱚ᱾ ᱟᱪᱪᱷᱟ, ᱥᱩᱠᱨᱤ ᱡᱤᱞ ᱫᱚ ᱱᱟᱜ ᱚᱱᱮ ᱚᱱᱛᱮ ᱠᱷᱚᱱᱟᱜ ᱦᱤᱡᱩᱜᱼᱟ, ᱵᱟᱹᱵᱩ ᱥᱤᱨᱩ ᱛᱟᱠᱚ ᱚᱲᱟᱜ ᱠᱷᱚᱱᱟᱜ᱾ ᱟᱨ ᱧᱮᱞ ᱯᱮ ᱛᱟᱵᱚᱱ ᱚᱠᱟ ᱞᱮᱠᱟ ᱨᱤᱢᱤᱞ᱾ ᱟᱫᱚ ᱛᱟᱵᱚᱱ ᱟᱹᱰᱤ ᱡᱳᱨᱮ ᱡᱟᱹᱯᱩᱫ ᱟᱵᱚᱱ ᱠᱟᱱᱟ, ᱟᱨ ᱡᱟᱹᱯᱩᱫ ᱡᱟᱹᱯᱩᱫ ᱜᱮ ᱱᱟᱜ ᱟᱹᱥᱟᱹᱲᱤᱭᱟᱹ ᱵᱚᱱ ᱵᱚᱸᱜᱟ ᱠᱮᱜᱼᱟ, ᱦᱮᱸ ᱪᱮ᱾ ᱡᱟᱦᱮᱨ ᱨᱮ ᱱᱟᱜ ᱫᱟᱫᱟ ᱛᱟᱠᱚ ᱠᱚ ᱥᱚᱲᱮ ᱠᱮᱜᱼᱟ ᱟᱨ ᱱᱤᱛᱚᱜ ᱡᱚᱢ ᱠᱟᱛᱮ ᱦᱮᱡ ᱦᱩᱭᱱᱟ᱾ ᱟᱨ ᱟᱞᱮ ᱢᱟ ᱡᱟᱦᱮᱨ ᱞᱮ ᱪᱟᱞᱟᱣ ᱞᱮᱱᱟ, ᱟᱫᱚ ᱚᱲᱟᱜ ᱨᱮ ᱥᱩᱠᱨᱤ ᱡᱤᱞ ᱦᱟᱛᱟᱣ ᱦᱩᱭ ᱞᱮᱱᱟ᱾ ᱟᱫᱚ ᱛᱟᱵᱚᱱ ᱯᱩᱨᱟᱹ ᱵᱟᱹᱦᱩ ᱠᱟᱴᱤᱝ ᱮ ᱪᱷᱩᱴᱟᱹᱣ ᱠᱟᱱᱟ ᱥᱩᱠᱨᱤ ᱡᱤᱞ, ᱥᱩᱠᱨᱤ ᱡᱤᱞ᱾ ᱧᱮᱞᱮ ᱯᱮ ᱚᱠᱟ ᱞᱮᱠᱟ ᱡᱚᱢ ᱞᱟᱹᱜᱤᱫ ᱮ ᱪᱷᱩᱴᱟᱹᱣ ᱠᱟᱱᱟ᱾ ᱟᱫᱚ ᱚᱠᱚᱭ ᱜᱮᱫ ᱟᱢᱟᱭ? ᱱᱤᱡᱮ ᱛᱮᱜᱮ ᱪᱷᱩᱴᱟᱹᱣ ᱦᱩᱭ ᱠᱟᱱᱟ᱾ ᱟᱞᱮ ᱢᱟ ᱡᱟᱦᱮᱨ ᱞᱮ ᱪᱟᱞᱟᱣ ᱠᱟᱱᱟ, ᱡᱟᱦᱮᱨ ᱥᱤᱢ ᱥᱚᱲᱮ ᱡᱚᱢ᱾ ᱟᱫᱚ ᱪᱷᱩᱴᱟᱹᱣ ᱟᱠᱟᱱ ᱛᱟᱵᱚᱱᱟ, ᱦᱮᱸ᱾ ᱟᱫᱚ ᱛᱟᱵᱚᱱ ᱤᱧ ᱦᱟᱸᱜ ᱮᱰᱤᱴᱤᱝ ᱵᱟᱹᱧ ᱪᱟᱵᱟ ᱟᱠᱟᱫ ᱜᱮᱭᱟ, ᱦᱮᱸ ᱪᱮ᱾ ᱟᱨ ᱱᱤᱛᱚᱜ ᱫᱚ ᱟᱨᱦᱚᱸ ᱠᱟᱹᱴᱤᱡ ᱤᱧ ᱮᱰᱤᱴᱤᱝ ᱞᱮ ᱛᱟᱵᱚᱱ ᱜᱮ᱾ ᱟᱨ ᱴᱷᱤᱠ ᱜᱮᱭᱟ, ᱟᱨ ᱵᱷᱤᱰᱤᱭᱳ ᱱᱟᱦᱟᱜ ᱱᱚᱝᱠᱟ ᱜᱮ ᱠᱚᱱᱴᱤᱱᱤᱭᱩ ᱫᱷᱟᱨᱟ ᱜᱮ ᱱᱟᱦᱟᱜ ᱪᱮᱥᱴᱟ ᱦᱩᱭᱩᱜ ᱠᱟᱱᱟ, ᱠᱤᱱᱛᱩ ᱛᱤᱱᱟᱹᱜ ᱥᱚᱢᱵᱷᱚᱵᱚᱜ ᱠᱟᱱᱟ᱾ ᱛᱟᱨᱯᱚᱨᱮ ᱛᱮᱦᱮᱧ ᱫᱚ ᱱᱟᱦᱟᱜ ᱯᱩᱨᱟᱹ ᱡᱟᱦᱮᱨ ᱨᱮ ᱵᱷᱟᱹᱭ ᱟᱹᱰᱤ ᱡᱳᱨ ᱵᱟᱨ ᱯᱟᱛᱲᱟ, ᱡᱟᱦᱮᱨ ᱨᱮ ᱵᱟᱨ ᱯᱟᱛᱲᱟ ᱥᱤᱢ ᱥᱚᱲᱮᱧ ᱡᱚᱢ ᱟᱠᱟᱫᱼᱟ, ᱟᱨ ᱡᱟᱦᱮᱨ ᱨᱮ ᱟᱞᱮ ᱫᱚ ᱱᱟᱦᱟᱜ ᱢᱤᱫᱴᱟᱝ ᱥᱩᱠᱨᱤ ᱞᱮ ᱵᱚᱸᱜᱟ ᱞᱮᱫᱮᱭᱟ᱾ ᱥᱩᱠᱨᱤ ᱡᱤᱞ ᱚᱸᱰᱮ ᱜᱮᱞᱮ ᱩᱛᱩ ᱠᱮᱜᱼᱟ ᱚᱱᱟ ᱫᱚ, ᱟᱨ ᱥᱩᱠᱨᱤ ᱡᱤᱞ ᱵᱟᱨ ᱠᱷᱟᱞᱟᱜ ᱤᱧ ᱡᱚᱢ ᱟᱠᱟᱫᱼᱟ᱾ ᱟᱨ ᱱᱤᱛᱚᱜ ᱫᱚ ᱱᱟᱦᱟᱜ ᱵᱟᱹᱧ ᱡᱚᱢ ᱛᱟᱵᱚᱣᱟ, ᱟᱨ ᱡᱟᱦᱟᱸ ᱛᱤᱱᱟᱹᱜ ᱵᱟᱹᱦᱩ ᱱᱟᱦᱟᱜ ᱩᱛᱩᱭᱟ ᱚᱱᱟ ᱫᱚ ᱱᱟᱦᱟᱜ ᱜᱟᱯᱟ ᱱᱟᱦᱟᱜ ᱤᱧ ᱡᱚᱢᱟ ᱱᱟᱦᱟᱜ, ᱦᱮᱸ ᱪᱮ᱾ ᱴᱷᱤᱠ ᱜᱮᱭᱟ ᱛᱟᱵᱚᱱ, ᱤᱧ ᱫᱚ ᱱᱤᱛᱚᱜ ᱫᱚ ᱵᱷᱤᱰᱤᱭᱳᱧ ᱮᱰᱤᱴᱤᱝ ᱞᱮ ᱛᱟᱵᱚᱱ ᱜᱮ᱾ ᱟᱨ ᱛᱟᱵᱚᱱ ᱦᱟᱸᱜ ᱛᱮᱦᱮᱧ ᱫᱚ ᱱᱟᱦᱟᱜ ᱯᱟᱲᱟᱣ ᱠᱟᱱᱟ ᱜᱟᱛᱮ, ᱟᱹᱰᱤ ᱞᱚᱵᱽ ᱜᱮ ᱵᱷᱟᱹᱭ᱾ ᱦᱚᱞᱟ ᱢᱟ ᱚᱱᱮ ᱚᱱᱠᱟ ᱡᱟᱹᱯᱤᱫ ᱵᱟᱲᱟ ᱦᱩᱭᱱᱟ, ᱛᱟᱨᱯᱚᱨᱮ ᱛᱮᱦᱮᱧ ᱫᱚ ᱱᱟᱦᱟᱜ ᱵᱮᱨᱮᱫ ᱵᱟᱲᱟ ᱠᱟᱛᱮ ᱟᱨᱦᱚᱸ ᱵᱷᱤᱰᱤᱭᱳ ᱟᱯᱞᱳᱰ ᱵᱟᱲᱟ ᱠᱟᱛᱮ ᱡᱟᱹᱯᱤᱫ ᱵᱟᱲᱟ ᱦᱩᱭ ᱞᱮᱱᱟ᱾ ᱛᱟᱨᱯᱚᱨᱮ ᱱᱤᱛᱚᱜ ᱫᱚ ᱱᱟᱦᱟᱜ ᱟᱨᱦᱚᱸ ᱵᱟᱹᱦᱩ ᱱᱟᱦᱟᱜ ᱪᱷᱩᱴᱟᱹᱣ ᱠᱟᱱᱟᱭ, ᱮᱵᱷᱮᱱ ᱠᱟᱛᱮ ᱧᱮᱞᱟ, ᱮ ᱵᱟᱵᱟ, ᱠᱷᱟᱱᱴᱟᱲ ᱵᱤᱞᱤ ᱡᱚᱢ ᱭᱟ ᱪᱷᱩᱴᱟᱹᱣ ᱠᱟᱱ ᱛᱟᱭᱟ᱾ ᱟᱹᱰᱤ ᱢᱟᱨᱟᱝ ᱢᱟᱨᱟᱝ ᱠᱚᱥ ᱠᱟᱱᱟ ᱵᱷᱟᱹᱭ᱾ ᱣᱟᱭᱤᱰ ᱮᱝᱜᱮᱞ ᱛᱮᱫᱚ ᱦᱚᱭᱛᱳ ᱵᱟᱯᱮ ᱧᱮᱞ ᱴᱷᱤᱠᱟᱹᱭᱮᱫᱼᱟ, ᱠᱤᱱᱛᱩ ᱟᱹᱰᱤ ᱥᱮᱬᱟ ᱥᱮᱬᱟ ᱤᱭᱟᱹ ᱠᱟᱱᱟ ᱱᱟᱦᱟᱜ, ᱟᱹᱰᱤ ᱥᱮᱬᱟ ᱥᱮᱬᱟ ᱠᱚᱥ ᱠᱟᱱᱟ ᱵᱷᱟᱹᱭ᱾ ᱪᱮᱞᱮ, ᱱᱤᱛᱚᱜ ᱴᱷᱤᱠᱟᱹᱭᱮᱱᱟ ᱥᱮ? ᱱᱚᱜᱼᱚᱭ ᱛᱟᱵᱚᱱ ᱱᱤᱛ, ᱚᱱᱮ ᱛᱟᱨᱟᱱ᱾ ᱢᱤᱫ ᱛᱤ᱾ ᱢᱤᱫ ᱛᱤ᱾ ᱢᱤᱫᱴᱤᱡ ᱠᱚᱥ᱾ ᱯᱩᱨᱟᱹ ᱟᱹᱰᱤ ᱥᱤᱵᱤᱞ ᱜᱮ ᱵᱩᱡᱷᱟᱹᱣ ᱮᱱᱟ ᱵᱷᱟᱹᱭ, ᱛᱟᱡᱟ ᱜᱮ ᱮᱠ ᱱᱚᱢᱵᱚᱨ᱾ ᱟᱨ ᱛᱟᱵᱚᱱ ᱧᱮᱞ ᱯᱮ, ᱟᱞᱮ ᱥᱮᱱ ᱫᱚ ᱯᱩᱨᱟᱹ ᱨᱤᱢᱤᱞ ᱠᱟᱜᱼᱟᱭ ᱟᱹᱰᱤ ᱡᱳᱨ, ᱯᱩᱨᱟᱹ ᱱᱚᱜᱼᱚᱭ ᱱᱟᱦᱟᱜ ᱛᱮᱦᱮᱧ ᱫᱚ ᱥᱟᱨᱟᱫᱤᱱ ᱵᱮᱲᱟ ᱜᱮ ᱵᱟᱭ ᱧᱮᱞ ᱟᱠᱟᱱᱟ, ᱯᱩᱨᱟᱹ ᱨᱤᱢᱤᱞ ᱟᱨ ᱨᱤᱢᱤᱞ ᱨᱮᱜᱮ ᱢᱮᱱᱟᱜᱼᱟ᱾ ᱧᱮᱞ ᱛᱟᱵᱚᱱ ᱯᱮ᱾ ᱟᱫᱚ ᱱᱟᱦᱟᱜ ᱰᱟᱝ ᱱᱟᱦᱟᱜ ᱤᱧ ᱤᱫᱤᱭᱮᱫᱼᱟ, ᱪᱮᱫ ᱤᱧ ᱪᱤᱠᱟᱹᱭ ᱞᱟᱹᱜᱤᱫ ᱱᱟᱦᱟᱜ ᱧᱮᱞ ᱯᱮ ᱛᱟᱵᱚᱱ᱾ ᱱᱚᱜᱼᱚᱭ ᱛᱟᱨᱟᱱ ᱟᱢᱲᱟ ᱫᱟᱨᱮ ᱨᱮ ᱚᱠᱟ ᱞᱮᱠᱟ ᱟᱢᱲᱟ ᱡᱚ ᱟᱠᱟᱱᱟ, ᱦᱟᱱᱮ, ᱚᱱᱮ ᱛᱟᱵᱚᱱ᱾ ᱱᱚᱣᱟ ᱜᱮ ᱱᱟᱦᱟᱜ ᱛᱤᱭᱳᱜ ᱦᱩᱭᱩᱜ ᱞᱟᱹᱜᱤᱫ, ᱦᱮᱸ ᱥᱮ᱾ ᱮ ᱵᱟᱵᱟ ᱨᱮ, ᱟᱹᱰᱤ ᱡᱳᱨᱮ ᱡᱚᱭᱮᱱ ᱫᱚ ᱟᱢᱲᱟ ᱢᱟ᱾ ᱱᱚᱜᱼᱚᱭ ᱛᱟᱵᱚᱱ ᱟᱫᱚ ᱛᱤᱭᱳᱜ ᱦᱩᱭᱩᱜ ᱠᱟᱱᱟ᱾ ᱟᱞᱮᱭᱟᱜ ᱟᱢᱲᱟ ᱫᱚ ᱛᱤ ᱛᱮᱜᱮ ᱥᱮᱴᱮᱨᱚᱜᱼᱟ᱾ ᱱᱚᱜᱼᱚᱭ ᱛᱤ ᱛᱮᱜᱮᱧ ᱥᱮᱴᱮᱨ ᱠᱮᱜᱼᱟ᱾ ᱟᱨ ᱱᱚᱜᱼᱚᱭ ᱛᱟᱵᱚᱱ ᱱᱟᱦᱟᱜ ᱴᱳᱴᱟᱞ ᱱᱤᱱᱟᱹᱜ ᱤᱧ ᱟᱹᱜᱩ ᱟᱠᱟᱫᱼᱟ, 6 3 9 3 12, 12ᱴᱤ ᱟᱢᱲᱟ ᱢᱮᱱᱟᱜᱼᱟ ᱱᱟᱦᱟᱜ᱾ ᱟᱨ ᱛᱟᱵᱚᱱ ᱱᱟᱦᱟᱜ ᱱᱚᱣᱟ ᱫᱚ ᱱᱟᱦᱟᱜ ᱱᱚᱝᱠᱟ ᱦᱩᱭ ᱠᱟᱱᱟ, ᱦᱚᱞᱟ ᱡᱟᱦᱟᱸ ᱥᱩᱠᱨᱤ ᱡᱤᱞ ᱡᱚᱢ ᱥᱟᱨᱮᱡ ᱦᱩᱭ ᱠᱟᱱᱟ, ᱱᱚᱰᱮ ᱢᱮᱱᱟᱜ ᱜᱮᱭᱟ᱾ ᱛᱟᱨᱯᱚᱨᱮ ᱱᱟᱦᱟᱜ ᱟᱨᱚ ᱡᱟᱦᱟᱸᱭ ᱱᱟᱦᱟᱜ ᱪᱤᱨᱩ ᱵᱟᱹᱵᱩ ᱛᱟᱠᱚ ᱠᱚ ᱜᱚᱡ ᱞᱮᱫᱮ ᱫᱚ, ᱟᱫᱚ ᱩᱱᱠᱩ ᱱᱟᱦᱟᱜ ᱵᱟᱠᱚ ᱪᱟᱵᱟ ᱫᱟᱲᱮ ᱟᱠᱟᱫᱼᱟ, ᱚᱱᱟ ᱠᱷᱟᱹᱛᱤᱨ ᱱᱟᱦᱟᱜ ᱛᱮᱦᱮᱧ ᱟᱨᱦᱚᱸ ᱵᱟᱹᱦᱩ ᱱᱟᱦᱟᱜ ᱯᱩᱭᱥᱟᱹ ᱤᱫᱤ ᱦᱚᱴᱚ ᱪᱟᱞᱟᱣ ᱞᱮᱱᱟ, ᱟᱨᱦᱚᱸ ᱠᱚ ᱮᱢ ᱠᱟᱣᱫᱮᱭᱟ ᱱᱟᱜᱼᱟ ᱱᱟᱰᱮ᱾ ᱯᱩᱨᱟᱹ ᱱᱚᱜᱼᱚᱭ ᱛᱟᱨᱟᱱ ᱦᱚᱞᱟ ᱠᱚ ᱜᱷᱟᱱᱴᱟ ᱨᱩᱱ ᱟᱠᱟᱫᱼᱟ᱾ ᱟᱨ ᱱᱚᱰᱮ ᱢᱮᱱᱟᱜᱼᱟ ᱟᱨᱦᱚᱸ ᱛᱟᱞᱟ ᱠᱤᱞᱳ ᱜᱟᱱ᱾ ᱪᱮᱫ ᱞᱮᱠᱟ ᱡᱮ ᱡᱚᱢ ᱦᱩᱭᱩᱜ ᱟᱸᱜᱟᱛᱮ, ᱚᱱᱟ ᱠᱚ ᱱᱟᱦᱟᱜ ᱱᱤᱛᱚᱜ ᱫᱚ ᱱᱚᱣᱟ ᱠᱚ ᱟᱨ ᱱᱚᱣᱟ ᱤᱥᱤᱱᱟᱜ ᱠᱚ ᱟᱨ ᱱᱚᱣᱟ ᱜᱷᱟᱱᱴᱟ ᱨᱩᱱᱟᱜ ᱠᱚ, ᱚᱱᱟ ᱨᱮ ᱱᱟᱦᱟᱜ ᱱᱚᱣᱟ ᱟᱢᱲᱟ ᱢᱮᱥᱟ ᱦᱩᱭᱩᱜᱼᱟ᱾ ᱟᱨ ᱛᱟᱵᱚᱱ ᱟᱹᱰᱤ ᱡᱳᱨ ᱫᱟᱜ ᱦᱤᱡᱩᱜ ᱠᱟᱱᱟ ᱵᱷᱟᱹᱭ, ᱟᱫᱚ ᱱᱚᱣᱟ ᱵᱩᱛᱩᱞ ᱱᱟᱦᱟᱜ ᱯᱮᱨᱮᱡ ᱠᱟᱜ ᱦᱩᱭᱩᱜ ᱞᱟᱹᱜᱤᱫ ᱱᱟᱦᱟᱜ, ᱫᱟᱜ ᱠᱚ ᱧᱩ ᱵᱟᱲᱟ ᱦᱩᱭᱩᱜᱼᱟ᱾ ᱪᱤᱠᱟᱹᱛᱮ ᱫᱟᱜ ᱥᱮᱴᱮᱨ ᱩᱛᱟᱹᱨ ᱮᱱᱟ, ᱟᱹᱰᱤ ᱞᱚᱵ ᱜᱮ ᱫᱟᱜ ᱥᱮᱴᱮᱨ ᱮᱱᱟ᱾ ᱫᱟᱜ ᱮ ᱡᱚᱨᱚ ᱩᱛᱟᱹᱨ ᱠᱮᱜᱼᱟ ᱟᱨ ᱤᱧᱟᱹᱜ ᱜᱟᱢᱪᱷᱟ ᱫᱚ ᱵᱟᱢ ᱦᱟᱹᱨ ᱞᱮᱫ ᱫᱚ ᱱᱚᱣᱟ ᱫᱚ? ᱟᱢᱮᱢ ᱦᱟᱹᱨ ᱛᱟᱢᱟ ᱫᱚ ᱪᱮᱫ? ᱤᱧ ᱫᱚ ᱫᱟᱜ ᱠᱚᱧ ᱯᱮᱨᱮᱡ ᱟᱹᱜᱩᱭᱟ ᱱᱚᱜᱼᱚᱭ᱾ ᱟᱢ ᱫᱚ ᱞᱩᱜᱽᱲᱤ ᱠᱚ ᱵᱟᱢ ᱦᱟᱹᱨ ᱟᱹᱜᱩ ᱛᱤᱧᱟ᱾ ᱫᱟᱜ ᱚᱠᱟ ᱞᱮᱠᱟ ᱥᱮᱴᱮᱨ ᱮᱱᱟ ᱵᱟᱹᱧ ᱧᱮᱞ ᱯᱮ᱾ ᱵᱷᱟᱲ, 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 ᱵᱷᱟᱲ᱾ ᱢᱟᱱᱮ, ᱯᱩᱨᱟᱹ ᱦᱮᱡ ᱮᱱᱟ ᱵᱷᱟᱲ ᱵᱷᱟᱲᱟᱣ ᱠᱟᱛᱮ ᱯᱩᱨᱟᱹ ᱱᱤᱛᱚᱜ ᱫᱚ ᱜᱟᱰ ᱜᱟᱰᱟᱣ ᱡᱚᱨᱚᱭᱮᱜᱼᱟ᱾ ᱟᱞᱮ ᱯᱟᱹᱴᱭᱟᱹ ᱠᱚᱞᱮ ᱟᱛᱟᱝᱟ᱾ ᱵᱟᱹᱦᱩᱭ ᱟᱛᱟᱝᱮᱜᱼᱟ ᱫᱟᱜ᱾ ᱟᱭᱳ, ᱟᱹᱰᱤ ᱪᱮᱦᱨᱟ ᱞᱮ ᱵᱷᱤᱛᱟᱹ ᱠᱮᱫ ᱫᱚᱭ᱾ ᱵᱟᱯᱨᱮ᱾ ᱟᱹᱰᱤ ᱵᱟᱝ ᱴᱷᱤᱠ ᱫᱟᱜ ᱵᱷᱟᱹᱭ᱾ ᱟᱞᱮ ᱥᱮᱱ ᱢᱟᱱᱮ ᱛᱤᱱᱟᱹᱜ ᱫᱤᱱ ᱦᱩᱭᱩᱜ ᱠᱟᱱᱟ, ᱰᱮᱞᱤ ᱜᱮ, ᱰᱮᱞᱤ ᱜᱮ, ᱯᱷᱟᱸᱠᱟ ᱫᱚ ᱵᱟᱝᱟ᱾ ᱫᱟᱜ ᱢᱟᱱᱮ ᱰᱮᱞᱤ᱾ ᱟᱥᱟᱲ ᱵᱚᱸᱜᱟ ᱵᱚᱞᱚᱭᱮᱱᱟ ᱥᱮ, ᱟᱥᱟᱲ ᱵᱚᱸᱜᱟ ᱨᱚᱰᱚᱡ ᱡᱟᱹᱯᱩᱫ᱾ ᱟᱭᱟ, ᱠᱟᱨᱮᱱᱴ ᱪᱟᱞᱟᱣᱮᱱᱟ᱾ ᱟᱫᱚ ᱟᱹᱞᱤᱧ ᱫᱚᱞᱤᱧ ᱧᱩᱛ ᱮᱱᱟ᱾ ᱦᱮᱸᱫᱮᱭᱮᱱᱟᱞᱤᱧ᱾ ᱦᱮᱸᱫᱮᱭᱮᱱᱟᱞᱤᱧ᱾ ᱚᱸᱰᱮ ᱵᱚᱥᱛᱟ ᱵᱷᱟᱹᱭ ᱚᱴᱟᱝ ᱧᱩᱨ ᱮᱱᱟ, ᱫᱟᱜ ᱞᱚᱦᱚᱫᱚᱜ ᱠᱟᱱᱟ᱾ ᱦᱟᱯᱮᱧ ᱩᱢᱩᱞ ᱦᱚᱴᱚ ᱠᱟᱜ ᱜᱮ ᱛᱟᱵᱚᱱ᱾ ᱱᱚᱣᱟ ᱫᱚ ᱵᱟᱹᱵᱩᱣᱟᱜ ᱵᱟᱦᱟ ᱵᱮᱜᱽ᱾ ᱛᱟᱦᱮᱱ ᱢᱮ᱾ ᱟᱹᱰᱤ ᱮᱴᱟᱜ ᱜᱮ ᱵᱷᱟᱲ ᱵᱷᱟᱲᱟᱣ ᱠᱮᱜᱼᱟᱭ᱾ No, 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 no. ᱡᱷᱤᱡ ᱛᱟᱯᱮ ᱥᱤᱞᱯᱤᱧ, ᱡᱷᱤᱡ ᱯᱮᱥᱮ, ᱡᱷᱤᱞᱯᱤᱧ ᱡᱷᱤᱡ ᱯᱮᱥᱮ᱾ ᱫᱤᱱ ᱥᱟᱨᱟ ᱡᱷᱤᱡ ᱥᱤᱧᱮᱜᱼᱟ, ᱞᱚᱦᱚᱫ ᱪᱟᱵᱟᱜ ᱠᱟᱱᱟᱹᱧ᱾ ᱡᱷᱤᱴᱟᱹᱥ ᱜᱚᱫ ᱟᱭ ᱠᱟᱱᱟ ᱟᱫᱚ᱾ ᱵᱟᱝᱟ᱾ ᱪᱮᱫ ᱮᱢ ᱪᱤᱠᱟᱹᱭᱮᱜᱼᱟ? ᱟᱭᱳ ᱜᱚ, ᱜᱮᱫ ᱦᱚᱪᱚᱧ ᱢᱮᱥᱮ ᱱᱟᱦᱟᱜ᱾ ᱧᱩᱛ ᱨᱮᱢ ᱜᱮᱫ ᱦᱚᱪᱚᱧ ᱯᱟᱨᱚᱢ ᱦᱚᱪᱚᱧ ᱢᱮ ᱫᱮ, ᱚᱱᱛᱮ ᱯᱟᱨᱚᱢ ᱦᱚᱪᱚᱧ ᱢᱮ, ᱞᱟᱭᱤᱴ ᱤᱧ ᱟᱹᱜᱩᱣᱟᱢ ᱠᱟᱱᱟ᱾ ᱞᱟᱭᱤᱴ ᱮᱢ ᱟᱹᱜᱩᱭ ᱠᱟᱱᱟ᱾ ᱱᱤᱛᱚᱜ ᱛᱮᱜᱮ ᱵᱟᱠᱚ ᱴᱷᱤᱠ ᱫᱟᱲᱮᱭᱟᱜ ᱠᱟᱱᱟ᱾ ᱚᱠᱟᱭᱮᱱᱟ ᱞᱟᱭᱤᱴ? ᱮ ᱵᱟᱵᱟ, ᱧᱩᱛ ᱨᱮ ᱫᱚᱭᱟ, ᱧᱩᱛ ᱨᱮ ᱫᱚᱭᱟ᱾ ᱦᱮᱸ? ᱤᱧ ᱫᱩᱧ ᱵᱟᱲᱟᱭᱟ ᱴᱟᱝᱠᱩ ᱠᱟᱱᱟ᱾ ᱴᱟᱝᱠᱩ ᱠᱟᱱᱟ, ᱟᱫᱚ ᱠᱟᱹᱴᱤᱡ ᱠᱟᱹᱴᱤᱡ ᱛᱮᱠᱚ ᱵᱤᱰᱟᱹᱣᱟ ᱦᱚᱲ ᱫᱚ᱾ ᱤᱧ ᱫᱚ ᱵᱟᱹᱦᱩ ᱜᱤᱧ ᱯᱷᱮᱞᱟᱭᱮᱫ ᱫᱚ᱾ ᱱᱚᱜᱼᱚᱭ ᱛᱟᱵᱚᱱ ᱢᱤᱫᱴᱟᱝ ᱞᱟᱭᱤᱴ ᱫᱚ ᱱᱟᱦᱟᱜ ᱧᱟᱢ ᱟᱠᱟᱫᱼᱟ᱾ ᱱᱚᱜᱼᱚ ᱱᱟ ᱞᱟᱭᱤᱴ ᱤᱧ ᱯᱟᱸᱡᱟᱭᱮᱫ ᱛᱟᱵᱚᱱᱟ, ᱦᱮᱸ ᱪᱮ? ᱱᱚᱣᱟ ᱞᱟᱭᱤᱴ ᱠᱷᱟᱱ ᱫᱚ ᱪᱮᱦᱨᱟ ᱫᱷᱟᱨᱟ ᱢᱟᱨᱥᱟᱞᱚᱜᱼᱟ᱾ ᱟᱨ ᱛᱟᱵᱚᱱ ᱱᱟᱦᱟᱜ ᱱᱚᱜᱼᱚᱭ ᱤᱧ ᱟᱹᱜᱩ ᱠᱮᱜᱼᱟ᱾ ᱱᱤᱛᱚᱜ ᱫᱚᱧ ᱫᱷᱟᱹᱜᱟᱹᱣᱟᱭ ᱠᱟᱱᱟ ᱱᱟᱦᱟᱜ᱾ ᱱᱚᱜᱼᱚ ᱱᱟ ᱞᱟᱭᱤᱴ ᱱᱟᱦᱟᱜ ᱤᱧ ᱫᱷᱟᱹᱜᱟᱹᱣᱟᱭ ᱠᱟᱱᱟ ᱱᱤᱛᱚᱜ, ᱧᱮᱞ ᱯᱮ᱾ ᱟᱭᱭᱟ᱾ ᱱᱚᱜᱼᱚᱭ ᱠᱚᱭᱚᱜ ᱢᱮ, ᱦᱮᱸ? ᱦᱚᱸ᱾ ᱱᱚᱝᱠᱟᱧ ᱥᱟᱵ ᱟᱠᱟᱫᱼᱟ, ᱟᱫᱚ ᱱᱚᱝᱠᱟᱧ ᱜᱮᱫ ᱠᱮᱜᱼᱟ, ᱱᱚᱝᱠᱟ᱾ ᱟᱫᱚ ᱤᱧ ᱫᱩᱧ ᱞᱟᱹᱭᱮᱜᱼᱟ, ᱩᱱᱟᱹᱜ ᱢᱟᱨᱟᱝ ᱢᱟᱨᱟᱝᱟ, ᱢᱟᱱᱮ ᱢᱟ ᱴᱟᱹᱝᱠᱩ ᱠᱟᱱᱟ᱾ ᱚ ᱦᱚᱸ᱾ ᱱᱚᱝᱠᱟ ᱛᱤᱧ ᱜᱮᱫᱮᱫ ᱛᱟᱦᱮᱸᱫ, ᱯᱩᱨᱟᱹ ᱱᱚᱜᱼᱚ ᱱᱩᱱᱟᱹᱜ ᱛᱮ ᱠᱟᱹᱴᱩᱵ ᱵᱟᱹᱲᱛᱤ ᱠᱟᱱ ᱛᱟᱢᱟ᱾ ᱚᱱᱟ ᱫᱚᱠᱚ ᱞᱟᱹᱭᱟ ᱯᱟᱨᱟ, ᱥᱟᱵᱫᱷᱟᱱᱤ ᱦᱟᱹᱴᱤ ᱛᱚ ᱫᱩᱨᱜᱷᱚᱴᱚᱱᱟ ᱜᱷᱟᱹᱴᱤ᱾ ᱟᱫᱚ ᱵᱟᱹᱭ ᱵᱟᱹᱭ ᱛᱮ ᱢᱟᱲᱟᱝ ᱫᱚ ᱵᱤᱰᱟᱹᱣ ᱫᱚᱨᱠᱟᱨ, ᱛᱤᱱᱟᱹᱜ ᱤᱭᱟᱹ᱾ ᱟᱫᱚ ᱢᱟᱨᱟᱝ ᱧᱮᱞ ᱛᱤᱧ ᱞᱟᱹᱭ ᱫᱟ᱾ ᱢᱟᱨᱟᱝ ᱧᱚᱜ ᱫᱚ ᱪᱮᱫᱟᱜ? ᱟᱢᱲᱟ ᱟᱨ ᱥᱩᱠᱨᱤ ᱡᱤᱞ ᱡᱟᱦᱟᱸᱭ ᱠᱚᱯᱮ ᱡᱚᱢ ᱟᱠᱟᱫᱼᱟ? ᱵᱟᱯᱮ ᱡᱚᱢ ᱠᱟᱜ ᱠᱷᱟᱱ ᱫᱚ ᱞᱟᱹᱭ ᱯᱮ᱾ ᱟᱹᱰᱤ ᱡᱳᱨ ᱥᱤᱵᱤᱞᱟ᱾ ᱟᱨ ᱡᱚᱢ ᱟᱠᱟᱫ ᱠᱷᱟᱱ ᱫᱚᱯᱮ ᱞᱟᱹᱭ ᱯᱮ ᱚᱠᱟ ᱞᱮᱠᱟ ᱥᱤᱵᱤᱞᱟ ᱪᱮ᱾ ᱦᱳᱭ, ᱦᱳᱭ᱾ ᱟᱨ ᱵᱟᱯᱮ ᱡᱚᱢ ᱟᱠᱟᱫ ᱨᱮᱦᱚᱸ ᱞᱟᱹᱭ ᱯᱮ, ᱡᱟᱦᱟᱱᱟᱜ ᱜᱮ ᱞᱟᱹᱭ ᱯᱮ᱾ ᱵᱟᱯᱮ ᱞᱟᱹᱭ ᱞᱮᱠᱷᱟᱱ ᱵᱩᱡᱷᱟᱹᱣ ᱵᱟᱝ ᱵᱩᱡᱷᱟᱹᱜᱼᱟ᱾ ᱞᱟᱹᱭ ᱯᱮ ᱡᱮ ᱵᱟᱞᱮ ᱡᱚᱢ ᱟᱠᱟᱫᱼᱟ᱾ ᱟᱨ ᱡᱟᱦᱟᱸᱭ ᱯᱮ ᱡᱚᱢ ᱠᱟᱜ ᱠᱷᱟᱱ ᱞᱟᱹᱭ ᱯᱮ ᱪᱮᱫ ᱞᱮᱠᱟ ᱥᱤᱵᱤᱞᱟ᱾ ᱯᱩᱨᱟᱹ ᱟᱢᱲᱟ ᱜᱮ ᱪᱷᱩᱴᱟᱹᱣ ᱠᱟᱱᱟ᱾ ᱟᱫᱚ ᱤᱧ ᱫᱚ ᱱᱟᱦᱟᱜ ᱤᱧ ᱫᱮᱠᱷᱟᱣ ᱟᱯᱮ ᱠᱟᱱ ᱛᱟᱵᱚᱱᱟ, ᱦᱮᱸ ᱪᱮ᱾ ᱞᱟᱭᱤᱴ ᱱᱟᱦᱟᱜ ᱤᱧ ᱴᱤᱯᱟᱹᱣ ᱠᱟᱜ ᱥᱮ ᱱᱚᱣᱟ ᱤᱬᱤᱡ ᱞᱮᱠᱷᱟᱱᱤᱧ ᱱᱚᱜᱼᱚ ᱱᱚᱝᱠᱟ ᱧᱩᱛᱩᱜᱼᱟ᱾ ᱟᱫᱚ ᱚᱱᱟᱛᱮ ᱱᱟᱦᱟᱜ ᱤᱧ ᱯᱩᱨᱟᱹ 1 ᱠᱤᱞᱳ ᱜᱟᱱ ᱦᱩᱭᱩᱜ ᱫᱚ, ᱵᱟᱨ ᱦᱚᱲ ᱟᱞᱟᱝ ᱢᱟᱥᱮ᱾ ᱵᱟᱝ, ᱚᱱᱟ ᱩᱛᱩᱣᱟᱜ ᱨᱮᱢᱟ ᱵᱤᱱ ᱢᱮᱥᱟ ᱞᱟᱜᱟᱜᱼᱟ᱾ ᱟᱨ ᱱᱚᱣᱟ ᱫᱚ ᱡᱟᱦᱟᱸ ᱱᱤᱛᱚᱜ ᱟᱹᱜᱩᱣᱟᱜ ᱫᱚ? ᱩᱛᱩᱭᱟ ᱟᱨ ᱢᱤᱫ ᱜᱷᱟᱹᱲᱤᱡ ᱯᱚᱨᱮ ᱚᱱᱟ ᱞᱟᱝ ᱡᱚᱢ ᱪᱟᱵᱟᱭᱟ, ᱚᱱᱟ ᱵᱟᱨ ᱢᱤᱫ ᱜᱷᱟᱹᱲᱤᱡ ᱯᱚᱨᱮ᱾ ᱚᱱᱟ ᱛᱮᱜᱮ ᱱᱚᱣᱟ ᱨᱤᱧ ᱢᱮᱥᱟᱭᱟ᱾ ᱚ, ᱩᱛᱩᱣᱟᱜ ᱨᱮ ᱱᱟᱦᱟᱜ ᱢᱮᱥᱟᱭᱟ ᱱᱚᱣᱟ ᱫᱚ ᱵᱟᱝ? ᱱᱚᱣᱟ ᱟᱢᱲᱟ ᱫᱚ᱾ ᱟᱪᱪᱷᱟ, ᱛᱚᱵᱮ᱾ ᱟᱨ ᱱᱚᱣᱟ ᱞᱟᱜᱟᱱ ᱫᱚ ᱦᱟᱸᱜ ᱱᱚᱣᱟ ᱥᱟᱨᱮᱡ ᱤᱧ ᱱᱚᱜᱼᱚᱭ᱾ ᱟᱪᱪᱷᱟ, ᱟᱪᱪᱷᱟ᱾ ᱚᱱᱟ ᱫᱚ ᱦᱟᱸᱜ ᱟᱹᱭᱩᱵ ᱞᱟᱝ ᱩᱛᱩ ᱡᱚᱝᱟᱜᱼᱟ᱾ ᱟᱪᱪᱷᱟ, ᱟᱪᱪᱷᱟ᱾ ᱛᱤᱱᱟᱹᱜ ᱤᱧ ᱥᱟᱨᱮᱡ ᱠᱮᱜᱼᱟ? ᱟᱪᱪᱷᱟ, ᱟᱪᱪᱷᱟ, ᱟᱪᱪᱷᱟ᱾ ᱢᱤᱫ ᱜᱟᱱᱰᱟ ᱯᱮᱭᱟ᱾ ᱚᱠᱟ ᱞᱮᱠᱟᱢ ᱧᱮᱞᱮᱜᱼᱟ? ᱱᱚᱜᱼᱚᱭ ᱛᱟᱵᱚᱱ ᱞᱟᱹᱭ ᱢᱮ, ᱟᱢ ᱚᱠᱟ ᱞᱮᱠᱟᱢ ᱧᱮᱞᱮᱜᱼᱟ? ᱥᱩᱠᱨᱤ ᱡᱤᱞ᱾ ᱵᱮᱥ ᱜᱤᱧ ᱧᱮᱞᱮᱜᱼᱟ, ᱤᱛᱤᱞ ᱫᱚᱢᱮ ᱢᱮᱱᱟᱜᱼᱟ᱾ ᱦᱳᱭ, ᱟᱫᱚ ᱪᱮᱫ ᱞᱮᱠᱟᱢ ᱧᱮᱞᱮᱜᱼᱟ? ᱥᱤᱵᱤᱞ ᱥᱮ? ᱥᱤᱵᱤᱞ ᱜᱮ᱾ ᱤᱧ ᱫᱚ ᱚᱠᱟ ᱞᱮᱠᱟᱧ ᱧᱮᱞᱮᱜᱼᱟ, ᱤᱧ ᱞᱟᱹᱭ ᱟᱢᱟᱹᱧ? ᱤᱧ ᱫᱚ ᱵᱚᱛᱚᱨ ᱜᱮ᱾ ᱵᱚᱛᱚᱨᱚᱜ ᱠᱟᱱᱟᱢ ᱡᱤᱞ ᱧᱮᱞ ᱛᱮ? ᱟᱫᱚ ᱵᱟᱝ, ᱚᱱᱟ ᱤᱛᱤᱞᱟᱜ ᱧᱮᱞ᱾ ᱟᱫᱚ ᱱᱚᱣᱟ ᱨᱮ ᱱᱟᱜ ᱟᱢᱲᱟ ᱵᱚᱱ ᱢᱮᱥᱟ ᱩᱛᱟᱹᱨ ᱟᱫᱟ᱾ ᱟᱫᱚ ᱦᱟᱱᱮ, ᱟᱫᱚᱢ ᱡᱩᱞ ᱧᱚᱜᱟ ᱥᱮ ᱵᱟᱝᱟ? ᱯᱩᱨᱟᱹᱧ ᱡᱩᱞᱟ᱾ ᱟᱨ ᱟᱨᱚ ᱠᱟᱹᱴᱤᱡ ᱠᱟᱹᱴᱤᱡ ᱮᱢ ᱜᱮᱫ ᱠᱮᱭᱟ᱾ ᱵᱟᱝᱟ, ᱤᱥᱤᱱᱚᱜᱼᱟ, ᱚᱱᱟ ᱫᱚ ᱠᱩᱪᱤ ᱟᱢᱲᱟ ᱠᱟᱱ ᱫᱚ᱾ ᱠᱩᱪᱤ ᱟᱢᱲᱟ ᱨᱮᱦᱚᱸ ᱢᱤᱫ ᱵᱷᱟᱯ ᱯᱚᱱᱭᱟ ᱠᱩᱴᱤ ᱠᱮᱭᱟᱢ, ᱯᱚᱱᱭᱟ ᱠᱩᱴᱤ᱾ ᱟᱢ ᱫᱚ ᱧᱮᱞ ᱢᱮᱥᱮ, ᱟᱜᱮ ᱟᱜᱮ ᱧᱮᱞ ᱫᱚ ᱦᱟᱱᱮ ᱢᱤᱫᱴᱮᱱ ᱢᱟ ᱜᱚᱴᱟᱞ ᱨᱮᱜᱮᱢ ᱫᱚᱦᱚ ᱠᱮᱫᱟ᱾ ᱚᱠᱟᱨᱮ ᱜᱚᱴᱟᱞ? ᱱᱚᱜᱼᱚᱭ ᱫᱚ᱾ ᱚ᱾ ᱟᱢ ᱫᱚ ᱵᱟᱢ ᱧᱮᱞ ᱠᱟᱫᱟ, ᱵᱟᱢ ᱵᱟᱲᱟᱭᱟ᱾ ᱤᱧ ᱩᱛᱩ ᱦᱮᱸ, ᱮᱠᱷᱚᱱ ᱥᱟᱞᱟ ᱟᱢᱲᱟ ᱟᱨ ᱥᱩᱠᱨᱤ ᱡᱤᱞ ᱦᱚᱵᱮᱠ᱾ ᱚ᱾ ᱢᱮᱥᱟ ᱠᱟᱛᱮ ᱪᱚᱞᱚ ᱱᱟᱥᱮ ᱫᱟᱜ ᱞᱟᱝ ᱞᱟᱜᱟᱜᱼᱟ᱾ ᱞᱟᱜᱟᱣ ᱢᱮ, ᱤᱧ ᱢᱟᱧ ᱫᱮᱠᱷᱟᱣᱮᱫ᱾ ᱟᱫᱚ ᱟᱢᱟᱜ ᱵᱳᱛᱚᱞ ᱫᱟᱜ ᱠᱟᱹᱴᱤᱡ ᱪᱩᱞᱩᱝ ᱞᱟᱜᱟᱜᱼᱟ᱾ ᱦᱟᱛᱟᱣ ᱠᱮᱫ ᱛᱤᱧᱟᱭ ᱵᱟᱹᱦᱩ ᱟᱨ ᱫᱩᱞᱟᱜ ᱠᱟᱱᱟ᱾ ᱦᱮᱸ᱾ ᱤᱱᱟᱹ ᱯᱚᱨᱮ ᱱᱚᱣᱟ ᱡᱚᱢ ᱯᱚᱨᱮ ᱱᱟᱦᱟᱜ ᱟᱨᱚ ᱱᱟᱦᱟᱜ ᱦᱟᱱᱟ ᱟᱹᱜᱩ ᱠᱟᱱ ᱫᱚ ᱥᱤᱨᱩ ᱵᱟᱹᱵᱩ ᱛᱟᱠᱚ ᱚᱲᱟᱜ ᱠᱷᱚᱱᱟᱜ᱾ ᱢᱟᱱᱮ ᱦᱚᱸᱫᱟ ᱟᱹᱜᱩ ᱱᱟᱦᱟᱜ᱾ ᱦᱳᱭ᱾ ᱚᱱᱟ ᱱᱟᱦᱟᱜ ᱟᱨᱦᱚᱸ ᱤᱛᱤᱞ ᱜᱮ ᱪᱟᱯᱮ ᱟᱠᱟᱱᱟ ᱵᱷᱟᱹᱭ, ᱚᱱᱮ ᱠᱚ᱾ ᱚᱱᱟ ᱠᱷᱟᱹᱛᱤᱨ ᱜᱤᱧ ᱟᱢᱲᱟ ᱦᱟᱜ ᱠᱟᱱᱟ᱾ ᱡᱩᱞ ᱟᱠᱟᱱᱟ᱾ ᱦᱳᱭ, ᱚᱱᱮ ᱡᱩᱞ ᱟᱠᱟᱱᱟ᱾ ᱤᱥᱤᱱ ᱦᱚᱪᱚᱣᱟᱜ ᱢᱮ, ᱡᱚᱢ ᱦᱩᱭᱩᱜᱼᱟ᱾ ᱤᱥᱤᱱᱮᱱ ᱜᱮ ᱛᱟᱵᱚᱱ᱾ ᱛᱚ ᱯᱷᱟᱭᱱᱟᱞᱤ ᱛᱟᱵᱚᱱ ᱧᱮᱞ ᱯᱮ ᱛᱟᱵᱚᱱ ᱜᱟᱛᱮ ᱠᱚ, ᱚᱠᱟ ᱞᱮᱠᱟ ᱵᱮᱱᱟᱣᱮᱱᱟ᱾ ᱛᱚ ᱟᱢᱲᱟ ᱯᱩᱨᱟᱹ ᱤᱥᱤᱱ ᱪᱟᱵᱟ ᱟᱠᱟᱱᱟ᱾ ᱟᱨ ᱥᱩᱠᱨᱤ ᱡᱤᱞ ᱥᱚ ᱫᱚ ᱪᱟᱵᱟᱭᱮᱱᱟ, ᱱᱤᱛᱚᱜ ᱫᱚ ᱟᱢᱲᱟ ᱥᱚ ᱜᱮ ᱩᱰᱩᱠᱚᱜ ᱠᱟᱱᱟ᱾ ᱟᱹᱰᱤ ᱞᱚᱵ ᱜᱮ ᱧᱮᱞᱚᱜ ᱠᱟᱱᱟ ᱵᱷᱟᱹᱭ᱾ ᱟᱨ ᱵᱩᱞᱩᱝ ᱠᱟᱹᱴᱤᱡ ᱫᱚᱦᱲᱟ ᱠᱷᱟᱸᱡᱚ ᱧᱚᱜᱟᱜ ᱢᱮ᱾ ᱦᱮᱸ? ᱯᱷᱟᱫᱟᱜ ᱜᱮᱭᱟ ᱛᱚ? ᱳᱠᱮ, ᱛᱚᱵᱮ ᱧᱮᱞ ᱯᱮ ᱛᱟᱵᱚᱱ, ᱮᱱᱟᱝ ᱚᱠᱟ ᱞᱮᱠᱟ ᱤᱛᱤᱞ ᱧᱮᱞᱚᱜ ᱠᱟᱱ ᱛᱟᱦᱮᱸᱫ, ᱱᱤᱛᱚᱜ ᱤᱛᱤᱞ ᱠᱚ ᱚᱠᱟ ᱞᱮᱠᱟ ᱜᱟᱭᱚᱵ ᱪᱟᱵᱟᱭᱮᱱᱟ ᱮᱠᱫᱚᱢ᱾ ᱫᱷᱟᱨᱮ ᱫᱷᱟᱨᱮ ᱛᱮ ᱦᱟᱱᱮ ᱵᱮᱡᱮᱨ ᱵᱮᱡᱮᱨᱚᱜ ᱠᱟᱱᱟ ᱦᱟᱱᱮ ᱤᱛᱤᱞ ᱛᱮᱫ ᱫᱚ᱾ ᱜᱟᱛᱮ᱾ ᱱᱤᱛᱚᱜ ᱫᱚ ᱠᱷᱟᱹᱞᱤ ᱦᱟᱹᱵᱨᱩᱜ ᱦᱩᱭᱩᱜᱼᱟ᱾ ᱦᱟᱹᱵᱨᱩᱜ ᱫᱚ ᱵᱟᱭ ᱜᱟᱱᱚᱜᱼᱟ? ᱦᱟᱹᱵᱨᱩᱜ ᱫᱚ ᱵᱟᱝᱟ, ᱱᱤᱛᱚᱜ ᱫᱚ ᱡᱚᱢ ᱦᱩᱭᱩᱜᱼᱟ᱾ ᱡᱚᱢ ᱩᱛᱟᱹᱨ ᱦᱩᱭᱩᱜᱼᱟ᱾ ᱟᱫᱚ ᱛᱟᱵᱚᱱ ᱱᱤᱛᱚᱜ ᱫᱚ ᱱᱟᱦᱟᱜ ᱡᱚᱢ ᱨᱮᱱᱟᱜ ᱴᱟᱭᱤᱢ ᱦᱮᱡ ᱟᱠᱟᱱᱟ, ᱱᱤᱛᱚᱜ ᱫᱚ ᱡᱚᱢ ᱦᱩᱭᱩᱜᱼᱟ᱾ ᱟᱨ ᱱᱚᱛᱮ ᱛᱟᱵᱚᱱ ᱯᱩᱨᱟᱹ ᱫᱟᱜ ᱦᱚᱸᱭ ᱟᱹᱥᱩᱲ ᱟᱠᱟᱫᱼᱟ, ᱯᱩᱨᱟᱹ ᱱᱟᱥᱮ ᱱᱟᱥᱮ ᱞᱤᱸᱡᱤᱜ ᱠᱟᱱ ᱜᱮᱭᱟ᱾ ᱫᱟᱨᱮ ᱱᱟᱹᱲᱤ ᱠᱚ ᱟᱹᱰᱤ ᱪᱮᱨᱦᱟ ᱦᱟᱹᱨᱭᱟᱹᱲ ᱜᱮ ᱧᱮᱞᱚᱜ ᱠᱟᱱᱟ ᱵᱷᱟᱹᱭ᱾ ᱟᱫᱚ ᱛᱟᱵᱚᱱ ᱵᱟᱹᱦᱩ ᱦᱟᱱᱛᱮ ᱨᱮ ᱫᱟᱠᱟᱭ ᱞᱩ ᱠᱮᱜᱼᱟ᱾ ᱟᱫᱚ ᱟᱡ ᱞᱟᱹᱜᱤᱫ ᱫᱚ ᱱᱟᱦᱟᱜ ᱛᱷᱟᱹᱨᱤ ᱨᱮ, ᱟᱡ ᱫᱚ ᱨᱚᱦᱚᱲ ᱫᱟᱠᱟ ᱟᱨ ᱤᱧ ᱫᱚ ᱱᱟᱦᱟᱜ ᱫᱟᱜ ᱢᱟᱹᱰᱤ᱾ ᱤᱧ ᱫᱚ ᱱᱟᱦᱟᱜ ᱫᱟᱜ ᱢᱟᱹᱰᱤ ᱱᱟᱦᱟᱜ ᱪᱮᱫ ᱞᱟᱹᱜᱤᱫ ᱮ ᱞᱩᱣᱟᱹᱧ ᱠᱟᱱᱟ, ᱚᱱᱟ ᱫᱚ ᱱᱟᱦᱟᱜ ᱤᱧ ᱞᱟᱹᱭ ᱟᱯᱮ ᱠᱟᱱ ᱛᱟᱵᱚᱣᱟ᱾ ᱤᱧ ᱫᱚ ᱱᱚᱣᱟ ᱢᱟᱱᱮ ᱨᱟᱥᱮ ᱵᱟᱝᱠᱷᱟᱱ ᱫᱚ ᱨᱚᱦᱚᱲ ᱫᱟᱠᱟ ᱫᱚ ᱵᱟᱹᱧ ᱡᱚᱢ ᱫᱟᱲᱮᱭᱟᱜᱼᱟ, ᱦᱮᱸ ᱥᱮ᱾ ᱟᱫᱚ ᱟᱡ ᱫᱚ ᱱᱟᱦᱟᱜ ᱵᱤᱱᱟᱹ ᱨᱟᱥᱮ ᱛᱮᱜᱮ ᱱᱟᱦᱟᱜ ᱨᱚᱦᱚᱲ ᱫᱟᱠᱟᱭ ᱡᱚᱢ ᱫᱟᱲᱮᱭᱟᱜᱼᱟ, ᱚᱱᱟ ᱠᱷᱟᱹᱛᱤᱨ ᱱᱟᱦᱟᱜ ᱟᱡ ᱫᱚ ᱨᱚᱦᱚᱲ ᱫᱟᱠᱟ ᱟᱨ ᱤᱧ ᱫᱚ ᱫᱟᱜ ᱫᱟᱠᱟ᱾ ᱟᱨ ᱛᱟᱵᱚᱱ ᱱᱟᱦᱟᱜ ᱱᱚᱣᱟ ᱰᱟᱵᱟ ᱨᱮ ᱱᱟᱦᱟᱜ ᱵᱩᱞᱩᱝ ᱪᱟᱵᱟ ᱟᱠᱟᱱᱟ᱾ ᱟᱨ ᱱᱤᱛᱚᱜ ᱫᱚ ᱱᱟᱦᱟᱜ ᱱᱚᱣᱟ ᱵᱩᱞᱩᱝ ᱵᱚᱱ ᱥᱟᱸᱵᱟᱣᱟ ᱱᱚᱣᱟ ᱰᱟᱵᱟ ᱨᱮ᱾ ᱟᱫᱚ ᱛᱟᱵᱚᱱ ᱵᱩᱞᱩᱝ ᱰᱟᱵᱟ ᱨᱮᱧ ᱫᱩᱞ ᱠᱮᱜᱼᱟ᱾ ᱱᱚᱛᱮ ᱨᱮ ᱱᱟᱦᱟᱜ ᱵᱟᱹᱦᱩ ᱫᱟᱠᱟᱭ ᱟᱹᱜᱩ ᱟᱹᱫᱤᱧᱟ ᱞᱚᱵ ᱜᱮ᱾ ᱟᱨ ᱛᱟᱵᱚᱱ ᱱᱚᱜᱼᱚᱭ ᱥᱩᱠᱨᱤ ᱡᱤᱞ ᱟᱨ ᱟᱢᱲᱟ᱾ ᱟᱨ ᱟᱡ ᱱᱚᱛᱮ ᱨᱮ ᱞᱩ ᱠᱟᱣᱱᱟᱭ᱾ ᱟᱡᱟᱜ ᱫᱚ ᱨᱚᱦᱚᱲ ᱫᱟᱠᱟ᱾ ᱟᱨ ᱛᱟᱵᱚᱱ ᱱᱟᱦᱟᱜ ᱱᱚᱣᱟ ᱥᱟᱠᱟᱢ ᱨᱮ ᱱᱟᱦᱟᱜ ᱫᱚᱦᱚ ᱟᱠᱟᱫ ᱠᱚᱣᱟ ᱦᱟᱹᱠᱩ ᱞᱟᱫ, ᱦᱮᱸ ᱪᱮ? ᱟᱫᱚ ᱵᱟᱭ ᱮᱢᱚᱜ ᱠᱟᱱᱟ ᱵᱷᱟᱹᱭ, ᱪᱮᱫ ᱯᱮ ᱢᱮᱛᱟᱭᱟ? ᱩᱱᱠᱩ ᱫᱚ ᱵᱟᱹᱧ ᱫᱮᱠᱷᱟᱣ ᱠᱚᱣᱟ, ᱱᱤᱱᱟᱹᱜ ᱠᱟᱹᱡ ᱪᱩᱞᱩᱝ ᱫᱚ᱾ ᱠᱟᱹᱡ ᱪᱩᱞᱩᱝ ᱟᱢ ᱫᱚ, ᱟᱢ ᱵᱟᱠᱷᱨᱟ ᱫᱚᱢ ᱡᱚᱢ ᱟᱠᱟᱫ ᱠᱚᱣᱟ? ᱦᱳᱭ, ᱡᱚᱢ ᱟᱠᱟᱫ ᱠᱚᱣᱟᱧ, ᱠᱤᱱᱛᱩ ᱟᱢ ᱵᱟᱠᱷᱨᱟ ᱦᱚᱸᱠᱚ ᱱᱤᱱᱟᱹᱜ ᱠᱟᱹᱡ ᱪᱩᱞᱩᱝ ᱡᱟᱦᱟᱸ ᱠᱤ ᱫᱮᱠᱷᱟᱣ ᱦᱚᱸ ᱵᱟᱝ ᱜᱟᱱᱚᱜᱼᱟ᱾ ᱫᱮᱠᱷᱟᱣ ᱠᱚᱣᱟᱧ ᱠᱤ? ᱫᱮᱞᱟ ᱛᱚᱵᱮ᱾ ᱢᱚᱬᱮ ᱜᱚᱴᱟᱝ ᱜᱟᱱ ᱰᱟᱹᱴᱠᱟᱹ ᱞᱟᱫ, ᱩᱱᱠᱩ ᱜᱮ ᱯᱩᱱ ᱢᱚᱬᱮ ᱴᱷᱮᱱ ᱦᱟᱹᱴᱤᱧ᱾ ᱟᱫᱚ ᱞᱟᱹᱭ ᱢᱮ ᱛᱤᱱᱟᱹᱜᱚᱜ ᱟᱠᱚ, ᱚᱱᱟᱜᱮ᱾ ᱫᱮ, ᱱᱚᱛᱮ ᱵᱩᱞᱩᱝ ᱱᱚᱛᱮᱧ᱾ ᱤᱭᱟᱹ ᱞᱮ ᱵᱩᱞᱩᱝ᱾ ᱮᱱ ᱨᱮᱦᱚᱸ ᱢᱚᱱᱮ ᱨᱮ ᱤᱭᱟᱹ ᱠᱚᱯᱮ ᱵᱩᱡᱷᱟᱹᱣᱟ, ᱡᱟᱦᱟᱸ ᱞᱮᱠᱟ ᱫᱮᱠᱷᱟᱣ ᱧᱚᱜ ᱟᱯᱮ ᱜᱮ᱾ ᱫᱮᱠᱷᱟᱣ ᱧᱚᱜ ᱟᱯᱮ ᱜᱮ ᱫᱮ᱾ ᱫᱮᱠᱷᱟᱣ ᱧᱚᱜ ᱟᱯᱮ ᱠᱟᱹᱱᱟᱹᱧ ᱱᱟᱦᱟᱜ᱾ ᱱᱤᱛᱚᱜ ᱫᱚ ᱦᱟᱯᱮᱧ ᱫᱮᱠᱷᱟᱣ ᱠᱚᱜᱮ ᱢᱟᱲᱟᱝ ᱦᱚᱲ᱾ ᱵᱟᱱᱟ ᱦᱚᱲ ᱛᱮᱜᱮ ᱞᱟᱝ ᱫᱮᱠᱷᱟᱣ ᱠᱚᱣᱟ ᱥᱮ᱾ ᱭᱟ, ᱱᱩᱠᱩ ᱛᱟᱞᱟᱝ᱾ No, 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 no. ᱟᱫᱚ ᱛᱟᱵᱚᱱ ᱱᱟᱦᱟᱜ ᱵᱟᱹᱦᱩ ᱫᱚ ᱱᱟᱦᱟᱜ ᱮ ᱪᱟᱹᱞᱩ ᱩᱛᱟᱹᱨ ᱠᱮᱜᱼᱟ᱾ ᱟᱫᱚ ᱤᱧᱤᱧ ᱪᱟᱹᱞᱩ ᱞᱮᱠᱷᱟᱱ ᱱᱟᱦᱟᱜ ᱚᱠᱚᱭ ᱫᱮᱠᱷᱟᱣ ᱟᱯᱮᱭᱟ? ᱢᱟᱥᱮ ᱡᱚᱢ ᱵᱤᱰᱟᱹᱣ ᱢᱮ, ᱪᱮᱫ ᱞᱮᱠᱟ ᱵᱩᱡᱷᱟᱹᱜ ᱠᱟᱱᱟ? ᱪᱮᱫ ᱤᱭᱟᱹ, ᱥᱩᱠᱨᱤ ᱡᱤᱞ, ᱟᱢᱲᱟ? ᱥᱩᱠᱨᱤ ᱡᱤᱞ᱾ ᱟᱢᱲᱟ ᱟᱨ ᱥᱩᱠᱨᱤ ᱡᱤᱞ᱾ ᱛᱚ ᱞᱚᱞᱚ ᱜᱮᱫᱚ, ᱢᱚᱪᱟ ᱠᱚᱢ ᱞᱚᱞᱚᱭ ᱛᱤᱧᱟ ᱥᱮ ᱪᱮᱫ? ᱭᱮᱥ᱾ ᱫᱚᱢᱮ ᱞᱚᱞᱚ ᱜᱮᱫᱚ, ᱟᱹᱰᱤ ᱡᱳᱨ ᱞᱚᱞᱚ ᱫᱚ᱾ ᱦᱮᱸ? ᱟᱹᱰᱤ ᱡᱳᱨ ᱞᱚᱞᱚᱣᱟ᱾ ᱦᱟᱯᱮ ᱟᱨᱦᱚᱸᱧ ᱡᱚᱢᱟ᱾ ᱪᱮᱫ ᱞᱮᱠᱟ? ᱥᱤᱵᱤᱞ ᱜᱮᱭᱟ, ᱥᱤᱵᱤᱞ ᱜᱮᱭᱟ᱾ ᱥᱤᱵᱤᱞ ᱥᱮ ᱵᱟᱝ, ᱚᱱᱟ ᱞᱟᱹᱭ ᱢᱮ᱾ ᱠᱟᱱᱟᱢ ᱠᱷᱟᱹᱞᱤ᱾ ᱥᱤᱵᱤᱞᱟ᱾ ᱚ᱾ ᱴᱷᱤᱠ ᱜᱮᱭᱟ ᱛᱟᱵᱚᱱ, ᱟᱫᱚ ᱱᱤᱛᱚᱜ ᱫᱚᱵᱚᱱ ᱡᱚᱢ ᱩᱛᱟᱹᱨ ᱞᱮᱜᱮ᱾